ᱥᱟᱱᱟᱢ ᱠᱚ ᱡᱚᱦᱟᱨ᱾ ᱥᱟᱱᱛᱟᱲ ᱥᱟᱶᱛᱟ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱵᱟᱹᱰᱩ ᱦᱮᱢᱵᱨᱚᱢ᱾ ᱟᱨ ᱛᱮᱦᱮᱧ ᱢᱤᱫᱴᱟᱝ ᱟᱹᱰᱤ ᱱᱟᱯᱟᱭᱟᱜ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱠᱟᱱᱟ᱾ ᱟᱨ ᱯᱚᱛᱚᱵ ᱧᱩᱛᱩᱢ ᱦᱩᱭᱩᱜ ᱠᱟᱱᱟ ᱥᱟᱶᱛᱟᱨᱤ ᱥᱮᱨᱣᱟ᱾ ᱟᱨ ᱱᱚᱣᱟ ᱨᱮᱱ ᱚᱱᱚᱞᱤᱭᱟᱹ ᱫᱚᱠᱤᱱ ᱦᱩᱭᱩᱜ ᱠᱟᱱᱟ ᱢᱟᱱ ᱥᱩᱱᱫᱚᱨ ᱢᱳᱦᱚᱱ ᱜᱚᱢᱠᱮ ᱛᱤᱠᱤᱱ᱾ ᱟᱹᱰᱤ ᱱᱟᱯᱟᱭ ᱠᱤᱱ ᱚᱞ ᱟᱠᱟᱫᱼᱟ᱾ ᱚᱱᱟᱛᱮ ᱨᱟᱹᱥᱠᱟᱹ ᱛᱮ ᱥᱟᱱᱟᱢ ᱠᱚᱴᱷᱮᱱ ᱱᱚᱣᱟ ᱠᱟᱛᱷᱟ ᱥᱚᱫᱚᱨ ᱞᱟᱹᱜᱤᱫ ᱛᱮ ᱢᱤᱫᱴᱟᱝ ᱵᱷᱤᱰᱤᱭᱳ ᱞᱤᱧ ᱵᱮᱱᱟᱣᱮᱫᱼᱟ᱾ ᱟᱨ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱟᱵᱚᱨᱮᱱ ᱵᱚᱸᱜᱟ ᱵᱩᱨᱩ᱾ ᱴᱷᱤᱠ ᱜᱮᱭᱟ, ᱫᱮᱞᱟ ᱯᱚᱲᱦᱚᱱ ᱵᱚ ᱮᱦᱚᱵ ᱞᱮᱜᱮ᱾ ᱫᱷᱟᱹᱨᱛᱤ ᱫᱚ ᱥᱤᱨᱤᱡᱽ ᱟᱠᱟᱱᱟ ᱫᱷᱚᱨᱚᱢᱟᱜ ᱠᱟᱦᱮᱫ ᱛᱮ, ᱥᱮᱨᱢᱟ ᱥᱟᱱᱟᱢ ᱚᱣᱟᱝ ᱛᱮ ᱫᱮᱵᱽᱜᱩᱱ ᱠᱚ ᱜᱮᱠᱚ ᱯᱮᱨᱮᱡ ᱟᱠᱟᱱᱟ ᱟᱠᱚᱣᱟᱜ ᱜᱮ ᱫᱤᱥᱚᱢ ᱜᱚᱴᱟ ᱯᱟᱲᱟ᱾ ᱤᱠᱷᱟᱹᱱ ᱢᱟᱹᱱᱢᱤ ᱵᱮᱜᱚᱨ ᱵᱟᱝ ᱥᱚᱵᱷᱟ ᱞᱮᱱᱛᱮ ᱫᱷᱚᱨᱚᱢ ᱢᱟᱹᱱᱢᱤ ᱥᱤᱨᱤᱡᱽ ᱞᱟᱹᱜᱤᱫ ᱮ ᱟᱸᱫᱮ ᱠᱮᱜᱼᱟ᱾ ᱡᱮᱢᱚᱱ ᱢᱟᱹᱱᱢᱤ ᱠᱚ ᱫᱷᱟᱹᱨᱛᱤ ᱠᱚ ᱥᱚᱵᱷᱟᱭ ᱢᱟ, ᱛᱚᱵᱮ ᱮᱱᱟᱝ ᱫᱷᱚᱨᱢᱚ ᱥᱟᱶᱛᱮ ᱥᱟᱱᱟᱢ ᱫᱮᱵᱽᱜᱩᱱ ᱠᱚ ᱢᱟᱱᱟᱣ ᱢᱟᱱᱚᱛ ᱠᱚ ᱧᱟᱢᱟ ᱟᱨ ᱫᱷᱟᱹᱨᱛᱤ ᱦᱚᱸ ᱥᱚᱵᱷᱟᱜᱼᱟ᱾ ᱱᱚᱣᱟ ᱜᱮ ᱫᱷᱚᱨᱚᱢ ᱯᱩᱛᱷᱤ ᱦᱤᱛᱟᱹᱞᱮ ᱞᱟᱹᱭᱟ᱾ ᱟᱢ ᱢᱟᱱᱟᱣ ᱞᱟᱹᱜᱤᱫ ᱛᱮᱜᱮ ᱢᱟᱹᱱᱢᱤ ᱡᱚᱱᱚᱢ ᱫᱚ, ᱱᱤᱨᱟᱹᱭ ᱛᱟᱦᱮᱱ ᱞᱟᱹᱜᱤᱫ ᱛᱮᱜᱮ ᱢᱟᱹᱱᱢᱤ ᱡᱚᱱᱚᱢ ᱫᱚ᱾ ᱟᱵᱚᱨᱮᱱ ᱵᱚᱸᱜᱟ ᱵᱩᱨᱩ ᱫᱚ ᱟᱵᱚ ᱛᱩᱞᱩᱡ ᱜᱷᱟᱱᱮ ᱞᱮᱛᱟᱲ ᱠᱚ ᱛᱟᱦᱮᱸ ᱠᱚᱜᱼᱟ᱾ ᱡᱟᱦᱟᱸ ᱛᱤᱱ ᱨᱮ ᱟᱵᱚ ᱵᱚᱱ ᱢᱮᱱᱟ, ᱩᱱ ᱨᱮᱜᱮ ᱠᱚ ᱛᱤᱸᱜᱩᱱᱟ᱾ ᱟᱵᱚᱣᱟᱜ ᱞᱟᱹᱠᱛᱤ ᱱᱤᱨᱟᱹᱭ, ᱱᱟᱯᱟᱭ ᱟᱨ ᱢᱟᱱᱟᱣ ᱵᱟᱛᱟᱣ᱾ ᱟᱵᱚᱭᱤᱡ ᱫᱷᱚᱨᱚᱢ ᱵᱚᱸᱜᱟ ᱫᱚ ᱫᱷᱚᱨᱢᱚ, ᱟᱵᱚᱭᱤᱡ ᱫᱷᱚᱨᱚᱢ ᱵᱚᱸᱜᱟ ᱫᱚ ᱫᱷᱚᱨᱢᱚ ᱵᱟᱭ ᱧᱮᱞᱚᱜᱚᱜᱼᱟ᱾ ᱥᱩᱢᱟᱹᱱ ᱛᱷᱩᱢ ᱫᱟᱲᱮ ᱢᱮᱱᱟᱜ ᱛᱟᱭᱟ᱾ ᱤᱠᱷᱟᱹᱱ ᱟᱵᱚ ᱢᱟᱹᱱᱢᱤ ᱠᱚ ᱥᱮᱪᱮᱫ ᱮᱢᱟ ᱠᱚ ᱞᱟᱹᱜᱤᱫ ᱫᱚ ᱢᱟᱹᱱᱢᱤ ᱨᱩᱯ ᱛᱮᱜᱮ ᱟᱵᱚ ᱛᱟᱞᱟᱛᱮ ᱦᱤᱡᱩᱜᱼᱟᱭ᱾ ᱤᱠᱷᱟᱹᱱ ᱵᱟᱝ ᱵᱚᱱ ᱩᱨᱩᱢ ᱫᱟᱲᱮ ᱠᱮᱭᱟ᱾ ᱚᱱᱟ ᱩᱨᱩᱢ ᱫᱟᱲᱮ ᱧᱟᱢᱚᱜ ᱞᱟᱹᱜᱤᱫ ᱛᱮᱜᱮ ᱛᱚ ᱱᱤᱨᱟᱹᱭ, ᱱᱟᱯᱟᱭ ᱟᱨ ᱢᱟᱱᱟᱣ ᱵᱟᱛᱟᱣ ᱢᱟ ᱞᱟᱹᱠᱛᱤᱜᱼᱟ᱾ ᱟᱡ ᱜᱮ ᱵᱟᱨ ᱞᱮᱠᱟᱛᱮ ᱛᱷᱩᱢᱟᱞᱟᱭ ᱪᱟᱞᱟ, ᱢᱤᱫ ᱫᱚ ᱟᱭᱳ ᱞᱮᱠᱟᱛᱮ ᱡᱟᱹᱦᱤᱨᱟᱺᱜᱤ ᱟᱨ ᱵᱟᱵᱟ ᱞᱮᱠᱟᱛᱮ ᱫᱚ ᱵᱩᱨᱩ ᱢᱟᱨᱟᱝ, ᱢᱮᱱᱮᱛ ᱢᱟᱨᱟᱝ ᱵᱩᱨᱩ ᱵᱟᱨᱟᱵᱟᱨᱤ᱾ ᱚᱱᱟᱛᱮ ᱦᱤᱛᱟᱹᱞᱮ ᱞᱟᱹᱭᱟ, ᱤᱧᱟᱹᱜ ᱨᱩᱯ ᱫᱚ ᱵᱟᱹᱱᱩᱜ, ᱥᱩᱢᱟᱹᱱ ᱚᱝ ᱫᱟᱲᱮ ᱢᱮᱱᱟᱜ᱾ ᱢᱟᱹᱱᱢᱤ ᱟᱪᱮᱫ ᱫᱚ ᱢᱮᱱᱮᱠ ᱨᱩᱯ ᱦᱚᱸᱧ ᱚᱝ ᱯᱟᱨᱥᱟᱞ᱾ ᱵᱟᱵᱟ ᱯᱟᱦᱴᱟ ᱧᱩᱛᱩᱢ ᱫᱚ ᱛᱤᱧ ᱵᱩᱨᱩ ᱢᱟᱨᱟᱝ ᱠᱟᱱ, ᱟᱭᱳ ᱯᱟᱦᱴᱟ ᱧᱩᱛᱩᱢ ᱫᱚ ᱛᱤᱧ ᱡᱟᱹᱦᱤᱨᱟᱺᱜᱤ ᱠᱟᱱ᱾ ᱟᱨᱦᱚᱸ ᱡᱟᱦᱮᱨ ᱵᱚᱸᱜᱟ ᱠᱚᱨᱮ ᱟᱨᱦᱚᱸ ᱢᱚᱬᱮ ᱠᱚ ᱟᱨ ᱛᱩᱨᱩᱭ ᱠᱚᱵᱚᱱ ᱥᱮᱵᱟᱭᱮᱫ ᱠᱚᱣᱟ᱾ ᱱᱩᱠᱩ ᱫᱚ ᱟᱹᱠᱤᱱ ᱨᱮᱱ ᱜᱟᱬᱟ ᱠᱟᱱᱟ ᱠᱚ᱾ ᱱᱩᱠᱩᱣᱟᱜ ᱢᱟᱱᱟᱣ ᱛᱮᱦᱚᱸ ᱫᱷᱚᱨᱢᱚ ᱢᱟᱱᱟᱣᱮ ᱧᱟᱢᱟ᱾ ᱦᱤᱛᱟᱹᱞ ᱮ ᱞᱟᱹᱭᱟ, ᱢᱚᱬᱮ ᱠᱚ ᱛᱩᱨᱩᱭ ᱠᱚᱫᱚ ᱟᱹᱞᱤᱧ ᱨᱤᱱ ᱜᱟᱬᱟ, ᱢᱟᱹᱱᱢᱤ ᱠᱚ ᱱᱟᱯᱟᱭ ᱦᱚᱨ ᱛᱮ ᱟᱹᱭᱩᱨ ᱠᱚ ᱞᱟᱹᱜᱤᱫ᱾ ᱡᱟᱦᱮᱨ ᱵᱚᱸᱜᱟ ᱠᱚ ᱥᱟᱶᱛᱮ ᱟᱨᱦᱚᱸ ᱟᱵᱚᱨᱤᱱ ᱨᱟᱠᱟᱵ ᱵᱚᱸᱜᱟ ᱠᱚ ᱛᱟᱦᱮᱱᱟ᱾ ᱱᱩᱠᱩ ᱫᱚ ᱟᱯᱟᱱ ᱟᱹᱯᱤᱱ ᱡᱟᱦᱮᱨ ᱨᱮᱠᱚ ᱛᱟᱦᱮᱱᱟ᱾ ᱴᱷᱟᱹᱣᱠᱟᱹ ᱥᱟᱺᱦᱤᱡ ᱵᱟᱰᱟᱭ ᱞᱟᱹᱠᱛᱤ ᱠᱟᱱᱟ ᱡᱮ ᱟᱵᱚ ᱥᱟᱨᱱᱟ ᱫᱷᱚᱨᱚᱢ ᱨᱤᱱ ᱫᱷᱚᱨᱚᱢ ᱵᱚᱸᱜᱟ ᱫᱚ ᱫᱷᱚᱨᱚᱢ ᱟᱨ ᱵᱟᱝ ᱡᱟᱦᱮᱨ ᱮᱨᱟ, ᱢᱚᱬᱮ ᱠᱚ, ᱞᱤᱴᱟᱹ ᱟᱨ ᱛᱩᱨᱩᱭ ᱠᱚ᱾ ᱱᱩᱠᱩ ᱥᱮᱵᱟ ᱛᱮᱜᱮ ᱟᱵᱚᱣᱟᱜ ᱥᱟᱱᱟᱢᱟᱜ ᱱᱟᱯᱟᱭᱚᱜᱼᱟ᱾ ᱥᱤᱨᱡᱚᱱᱤᱭᱟᱹ ᱥᱤᱨᱡᱚᱱ ᱱᱚᱣᱟ ᱱᱟᱯᱟᱭ ᱥᱟᱨᱱᱟ ᱫᱷᱚᱨᱚᱢ, ᱱᱚᱣᱟ ᱫᱚ ᱠᱟᱱᱟ ᱫᱷᱚᱨᱚᱢ ᱥᱤᱨᱡᱚᱱ ᱫᱷᱚᱨᱚᱢ ᱱᱤᱨᱚᱲ ᱥᱟᱨᱱᱟ ᱫᱷᱚᱨᱚᱢ᱾ ᱢᱟᱱᱟᱣ ᱵᱟᱛᱟᱣ ᱠᱚᱢᱛᱮ ᱟᱵᱚᱣᱟᱜ ᱫᱷᱚᱨᱚᱢ ᱪᱮᱛᱟᱱ ᱠᱷᱟᱴᱚ ᱩᱭᱦᱟᱹᱨ ᱫᱚ ᱠᱟᱹᱭ ᱠᱟᱱ ᱛᱟᱵᱚᱱᱟ᱾ ᱟᱵᱚᱣᱟᱜ ᱫᱷᱚᱨᱚᱢ ᱵᱮᱜᱚᱨ ᱮᱴᱟᱜ ᱫᱷᱚᱨᱚᱢ ᱠᱚᱫᱚ ᱢᱟᱹᱱᱢᱤ ᱥᱤᱨᱡᱚᱱ ᱫᱷᱚᱨᱚᱢ ᱠᱟᱱᱟ᱾ ᱚᱱᱟᱛᱮ ᱮᱴᱟᱜ ᱫᱷᱚᱨᱚᱢ ᱨᱮᱫᱚ ᱫᱷᱚᱨᱚᱢ ᱧᱩᱛᱩᱢ ᱛᱮ ᱵᱮᱯᱟᱨ ᱠᱚ ᱪᱟᱹᱞᱩ ᱟᱠᱟᱫᱼᱟ᱾ ᱪᱤᱨᱜᱟᱹᱞ ᱛᱟᱦᱮᱱ ᱞᱟᱹᱠᱛᱤ, ᱵᱟᱝᱠᱷᱟᱱ ᱵᱚᱱ ᱵᱟᱛᱟᱣᱟ᱾ ᱢᱟᱥᱮ ᱵᱟᱝᱠᱷᱟᱱ ᱜᱟᱹᱦᱤᱨ ᱛᱮᱵᱚᱱ ᱩᱭᱦᱟᱹᱨᱟ᱾ ᱟᱢᱟᱜ ᱪᱮᱛᱟᱱ ᱨᱮ ᱟᱢᱟᱜ ᱥᱟᱱᱟᱢᱟᱜ ᱟᱹᱭᱫᱟᱹᱨᱤ ᱢᱮᱱᱟᱜ ᱛᱟᱢᱟ, ᱮᱴᱟᱜ ᱦᱚᱲᱟᱜ ᱨᱮᱫᱚ ᱪᱤᱞᱤ ᱦᱚᱸᱢ ᱵᱟᱝ ᱠᱟᱱᱟ᱾ ᱴᱷᱤᱠ ᱜᱮᱭᱟ, ᱱᱚᱣᱟ ᱯᱚᱛᱚᱵ ᱵᱚ ᱯᱟᱲᱦᱟᱣ ᱠᱮᱜᱼᱟ ᱟᱨ ᱟᱥᱟᱭᱟᱞᱤᱧ ᱥᱟᱱᱟᱢ ᱠᱚ ᱵᱮᱥ ᱵᱚ ᱵᱩᱡᱷᱟᱹᱣ ᱠᱟᱜᱼᱟ᱾ ᱟᱨ ᱵᱩᱜᱤ ᱵᱟᱹᱲᱤᱡ ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱠᱩᱥᱤᱭᱟᱜ ᱠᱷᱟᱱ ᱥᱟᱱᱛᱟᱲ ᱥᱟᱶᱛᱟ ᱤᱭᱩᱴᱩᱵᱽ ᱪᱮᱱᱮᱞ ᱥᱟᱵᱥᱠᱨᱟᱭᱤᱵ, ᱞᱟᱭᱤᱠ, ᱥᱮᱭᱟᱨ ᱠᱟᱜ ᱢᱟᱵᱚ᱾ ᱟᱨ ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱨᱦᱚᱸ ᱱᱚᱝᱠᱟ ᱜᱮ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭᱩᱜᱼᱟ᱾ ᱢᱟ ᱛᱚᱵᱮ ᱥᱟᱱᱟᱢ ᱠᱚ ᱡᱚᱦᱟᱨ᱾